ᱪᱟᱞᱟᱣ ᱠᱟᱛᱮ ᱟᱭᱢᱟ ᱡᱟᱭᱜᱟ ᱨᱮ ᱪᱟᱞᱟᱣ ᱠᱟᱛᱮ ᱱᱩᱭ ᱥᱮᱭᱟᱨ ᱠᱮᱫᱟᱭ, ᱟᱭᱢᱟ ᱞᱮᱠᱟᱱ ᱠᱟᱛᱷᱟᱭ ᱥᱮᱭᱟᱨ ᱠᱮᱫᱟ, ᱴᱨᱟᱭᱵᱮᱞ ᱪᱮᱫ ᱞᱮᱠᱟ ᱠᱚ ᱛᱟᱦᱮᱱᱟ ᱚᱱᱟ᱾ ᱟᱫᱚ ᱛᱮᱦᱮᱧ ᱚᱱᱟᱛᱮ ᱟᱢ ᱟᱥᱟᱢ ᱠᱷᱚᱱ ᱟᱹᱰᱤ ᱟᱸᱴ ᱞᱮ ᱥᱟᱨᱦᱟᱣ ᱠᱮᱫ ᱢᱮᱭᱟ᱾ ᱦᱳᱭ, ᱟᱥᱟᱢ ᱠᱷᱚᱱ ᱦᱚᱸ ᱟᱹᱰᱤ ᱜᱟᱱ ᱦᱚᱲ ᱤᱧ ᱠᱚ ᱥᱟᱨᱦᱟᱣᱤᱧ ᱠᱟᱱ ᱜᱮᱭᱟ᱾ ᱡᱚᱠᱷᱚᱱ ᱟᱯᱷᱨᱤᱠᱟ ᱨᱤᱧ ᱛᱟᱦᱮᱸ ᱞᱮᱱᱟ, ᱠᱳᱠᱨᱟᱡᱷᱟᱨ ᱦᱩᱭᱮᱱᱟ ᱭᱟ ᱟᱨ ᱵᱟᱫ ᱵᱟᱹᱠᱤ ᱡᱟᱭᱜᱟ, ᱩᱱᱠᱩ ᱟᱹᱰᱤ ᱜᱟᱱ ᱟᱨᱫᱟᱥ ᱠᱚ ᱤᱧ ᱴᱷᱮᱱ ᱠᱚ ᱫᱚᱦᱚ ᱟᱠᱟᱫᱼᱟ ᱡᱮ ᱟᱞᱮ ᱟᱥᱟᱢ ᱦᱚᱸ ᱦᱤᱡᱩᱜ ᱢᱟ, ᱟᱥᱟᱢ ᱨᱮᱱ ᱦᱚᱲ ᱟᱹᱰᱤ ᱜᱟᱱ ᱫᱩᱠ ᱠᱚᱥᱴᱚ ᱨᱮ ᱢᱮᱱᱟᱜ ᱠᱚᱣᱟ, ᱟᱥᱟᱢ ᱨᱮᱱ ᱦᱚᱲ ᱟᱞᱮ ᱫᱚ ᱵᱟᱜᱟᱱ ᱨᱮᱱ ᱦᱚᱲ ᱠᱚ ᱢᱮᱛᱟᱞᱮ ᱠᱟᱱᱟ᱾ ᱛᱚ ᱚᱱᱟ ᱵᱟᱨᱮᱛᱮ ᱡᱟᱦᱟᱱᱟᱜ ᱞᱟᱹᱭ ᱢᱮ, ᱢᱤᱫᱴᱟᱝ ᱚᱠᱛᱚ ᱦᱤᱡᱩᱜᱼᱟ, ᱚᱠᱛᱚ ᱦᱤᱡᱩᱜᱼᱟ ᱫᱚ ᱵᱟᱝᱟ, ᱟᱹᱰᱤ ᱞᱚᱜᱚᱱ ᱱᱤᱭᱟᱹ ᱦᱤᱡᱩᱜ ᱠᱟᱱ 2023 ᱡᱟᱱᱩᱣᱟᱨᱤ ᱵᱷᱤᱛᱟᱹᱨ ᱨᱮ ᱱᱟᱜ ᱤᱧ ᱟᱯᱮ ᱟᱥᱟᱢ ᱦᱚᱲ ᱴᱷᱮᱱ, ᱡᱚᱛᱚ ᱦᱚᱲ ᱴᱷᱮᱱ ᱤᱧ ᱥᱮᱴᱮᱨᱚᱜ ᱠᱟᱱᱟ᱾ ᱧᱮᱯᱮᱞᱟᱹᱧ, ᱧᱟᱯᱟᱢᱟᱹᱧ, ᱢᱟᱲᱟᱝ ᱦᱚᱸᱧ ᱥᱮᱱ ᱟᱠᱟᱱᱟ, ᱵᱟᱴ ᱱᱤᱭᱟᱹ ᱫᱷᱟᱣ ᱫᱚ ᱟᱯᱮᱭᱟᱜ ᱫᱩᱠ ᱟᱸᱡᱚᱢᱤᱧ ᱥᱮᱱᱚᱜᱼᱟ᱾ ᱟᱨ ᱚᱱᱟ ᱫᱩᱠ ᱟᱵᱚ ᱡᱟᱦᱟᱸ ᱫᱤᱥᱚᱢ ᱦᱚᱲ ᱢᱮᱱᱟᱜ ᱠᱚᱣᱟ, ᱟᱥᱟᱢ ᱨᱮᱱ ST, ᱢᱟᱱᱮ ᱥᱟᱱᱛᱟᱲ ᱦᱚᱲ ᱢᱮᱱᱟᱜ ᱠᱚᱣᱟ, ᱵᱟᱴ ST ᱨᱮ ᱟᱹᱣᱨᱤ ᱠᱚ ᱥᱮᱞᱮᱫᱚᱜᱼᱟ, ᱚᱱᱟ ᱩᱱᱠᱩ ᱦᱚᱲ ᱴᱷᱮᱱᱤᱧ ᱥᱮᱴᱮᱨᱚᱜᱼᱟ᱾ ᱟᱨ ᱟᱞᱮ ᱨᱮᱱ ᱦᱚᱲ ᱠᱚ ᱴᱷᱤᱠᱟᱹ ᱧᱟᱢᱟ ᱟᱥᱟᱢ ᱨᱮᱦᱚᱸ ᱟᱵᱚᱨᱮᱱ ᱵᱚᱭᱦᱟ ᱢᱮᱱᱟᱜ ᱠᱚᱣᱟ, ᱟᱨ ᱩᱱᱠᱩ ᱛᱤᱱᱟᱹᱜ ᱫᱩᱠ ᱦᱟᱨᱠᱮᱛ ᱨᱮ ᱢᱮᱱᱟᱜ ᱠᱚᱣᱟ, ᱟᱨ ᱩᱱᱠᱩ ᱪᱮᱫ ᱞᱮᱠᱟ ᱨᱮ ᱟᱠᱚᱣᱟᱜ ᱚᱲᱟᱜ ᱫᱩᱣᱟᱹᱨ ᱠᱚ ᱥᱟᱢᱵᱲᱟᱣᱮᱫᱼᱟ ᱚᱸᱰᱮ, ᱚᱱᱟ ᱪᱮᱛᱟᱱ ᱨᱮ ᱱᱟᱜ ᱤᱧ ᱜᱟᱞᱢᱟᱨᱟᱣᱟ ᱟᱨ ᱧᱮᱞ ᱟᱹᱜᱩ ᱠᱚᱣᱟᱹᱧ ᱡᱮ ᱫᱤᱥᱚᱢ ᱵᱟᱦᱨᱮ ᱨᱮᱱ ᱟᱹᱫᱤᱵᱟᱹᱥᱤ ᱢᱟᱧ ᱧᱮᱞ ᱠᱮᱫ ᱠᱚᱣᱟ, ᱟᱵᱚ ᱤᱱᱰᱤᱭᱟ ᱵᱷᱤᱛᱤᱨ ᱨᱮ ᱟᱥᱟᱢ ᱨᱮᱱ ᱟᱨ ᱵᱟᱝᱞᱟᱫᱮᱥ ᱨᱮᱱ ᱟᱨ ᱡᱟᱦᱟᱸ ᱞᱮᱠᱟ ᱤᱱᱰᱤᱭᱟ ᱠᱷᱚᱱ ᱵᱟᱦᱨᱮ ᱟᱹᱰᱤ ᱥᱩᱨ ᱨᱮ ᱵᱟᱝᱞᱟᱫᱮᱥ ᱨᱮᱦᱚᱸ ᱥᱟᱱᱛᱟᱲ ᱢᱮᱱᱟᱜ ᱠᱚᱣᱟ, ᱟᱨ ᱡᱟᱦᱟᱸ ᱞᱮᱠᱟ ᱠᱤ ᱱᱮᱯᱟᱞ ᱨᱮᱦᱚᱸ ᱥᱟᱱᱛᱟᱲ ᱢᱮᱱᱟᱜ ᱠᱚᱣᱟ᱾ ᱛᱚ ᱩᱱᱠᱩ ᱫᱚ ᱟᱵᱚ ᱴᱷᱮᱱ ᱠᱷᱚᱱ ᱜᱮᱠᱚ ᱵᱷᱮᱜᱟᱨ ᱟᱠᱟᱱᱟ᱾ ᱛᱚ ᱢᱮᱱᱠᱷᱟᱱ ᱟᱵᱚ ᱥᱟᱞᱟᱜ ᱡᱟᱦᱟᱱᱟᱜ ᱵᱚᱸᱜᱟ ᱵᱩᱨᱩ ᱨᱮ ᱵᱟᱠᱚ ᱢᱮᱥᱟ ᱫᱟᱲᱮᱭᱟᱜ ᱠᱟᱱᱟ, ᱪᱮᱫᱟᱜ ᱥᱮ ᱭᱟᱱᱤ ᱛᱚ ᱥᱴᱮᱴ ᱠᱷᱚᱱ ᱥᱟᱺᱜᱤᱧ ᱨᱮ ᱢᱮᱱᱟᱜ ᱠᱚᱣᱟ ᱭᱟ ᱠᱟᱱᱴᱨᱤ ᱠᱷᱚᱱ, ᱥᱮ ᱡᱟᱦᱟᱸ ᱞᱮᱠᱟ ᱵᱟᱝᱞᱟᱫᱮᱥ ᱞᱟᱹᱭ ᱠᱟᱱᱴᱨᱤ ᱠᱷᱚᱱ ᱥᱟᱺᱜᱤᱧ ᱨᱮ ᱢᱮᱱᱟᱜ ᱠᱚᱣᱟ᱾ ᱛᱚ ᱟᱠᱚ ᱟᱵᱚ ᱴᱷᱮᱱ ᱵᱟᱠᱚ ᱥᱮᱴᱮᱨ ᱫᱟᱲᱮᱭᱟᱜ ᱠᱟᱱᱟ, ᱵᱟᱴ ᱤᱧᱤᱧ ᱴᱨᱟᱭᱟ, ᱤᱧ ᱟᱠᱚ ᱴᱷᱮᱱᱤᱧ ᱥᱮᱴᱮᱨᱚᱜ ᱢᱟ, ᱟᱠᱚᱣᱟᱜ ᱫᱩᱠ ᱥᱩᱠ ᱟᱨ ᱪᱮᱫ ᱞᱮᱠᱟ ᱨᱮᱠᱚ ᱛᱟᱦᱮᱱ ᱠᱟᱱᱟ, ᱟᱨ ᱟᱵᱚᱣᱟᱜ ᱵᱚᱸᱜᱟ ᱵᱩᱨᱩ, ᱮᱱᱮᱡ ᱥᱮᱨᱮᱧ, ᱦᱚᱨᱚᱜ ᱵᱟᱸᱫᱮ ᱠᱷᱚᱱ ᱛᱤᱱᱟᱹᱜ ᱠᱚ ᱵᱚᱫᱚᱞ ᱟᱠᱟᱱᱟ, ᱛᱤᱱᱟᱹᱜ ᱠᱚ ᱵᱷᱮᱜᱟᱨ ᱟᱠᱟᱱᱟ, ᱟᱠᱚ ᱛᱤᱱᱟᱹᱜ ᱵᱷᱟᱹᱜᱤ ᱡᱤᱱᱤᱥ ᱟᱠᱚ ᱟᱠᱚ ᱛᱮᱠᱚ ᱪᱮᱫ ᱟᱠᱟᱫ ᱟᱨ ᱠᱚ ᱵᱮᱱᱟᱣ ᱟᱠᱟᱫ, ᱚᱱᱟ ᱠᱷᱚᱱ ᱟᱵᱚ ᱪᱮᱫ ᱵᱚᱱ ᱪᱮᱫᱚᱜᱼᱟ, ᱪᱮ ᱟᱠᱚ ᱴᱷᱮᱱ ᱠᱷᱚᱱ ᱪᱮᱫ ᱟᱵᱚ ᱵᱚᱱ ᱪᱮᱫᱚᱜᱼᱟ, ᱭᱟ ᱟᱵᱚ ᱴᱷᱮᱱ ᱠᱷᱚᱱ ᱟᱵᱚ ᱪᱮᱫ ᱵᱚᱱ ᱪᱮᱫ ᱠᱚᱣᱟ, ᱚᱱᱟ ᱪᱮᱛᱟᱱ ᱨᱮ ᱤᱧ ᱜᱟᱞᱚᱪᱟ᱾ ᱛᱚ ᱚᱱᱟᱜᱮ, ᱟᱨ ᱟᱹᱰᱤ ᱟᱹᱰᱤ ᱥᱟᱨᱦᱟᱣ ᱡᱚᱛᱚ ᱦᱚᱲ᱾ ᱛᱷᱚᱲᱟ ᱜᱟᱱ ᱠᱟᱛᱷᱟ, ᱟᱯᱷᱨᱤᱠᱟ ᱨᱮ ᱪᱟᱞᱟᱣ ᱠᱟᱛᱮ ᱡᱮ ᱱᱚᱛᱮᱱ ᱠᱚ ᱡᱟᱦᱟᱸ ᱢᱩᱱᱰᱟ ᱦᱚᱲᱟᱜ, ᱤᱱᱰᱤᱭᱟ ᱨᱮ ᱢᱩᱱᱰᱟ ᱦᱚᱲ ᱟᱨ ᱡᱟᱦᱟᱸ ᱟᱯᱷᱨᱤᱠᱟ ᱨᱮ ᱢᱩᱱᱰᱟ ᱦᱚᱲ, ᱩᱱᱠᱩᱣᱟᱜ ᱡᱟᱦᱟᱱᱟᱜ ᱪᱮᱫ ᱰᱤᱯᱷᱟᱨᱮᱱᱥ ᱮᱢ ᱧᱮᱞ ᱠᱮᱫᱟ? ᱮᱠᱪᱩᱭᱮᱞ ᱨᱮ ᱡᱟᱦᱟᱸ ᱞᱮᱠᱟ ᱠᱤ ᱢᱩᱱᱰᱟᱨᱤ ᱴᱨᱟᱭᱤᱵᱽ ᱥᱩᱢᱩᱝ ᱫᱚ ᱵᱟᱝᱟ, ᱡᱟᱦᱟᱸ ᱛᱤᱱᱟᱹᱜ ᱢᱩᱱᱰᱟᱨᱤ ᱚᱸᱰᱮ ᱦᱚᱲ ᱢᱮᱱᱟᱜ ᱠᱚᱣᱟ, ᱚᱱᱟ ᱫᱚ ᱵᱟᱝᱟ᱾ ᱛᱚ ᱢᱤᱫᱴᱟᱝ ᱡᱤᱱᱤᱥ, ᱟᱵᱚ ᱤᱱᱰᱤᱭᱟ ᱨᱮᱱ ᱢᱩᱱᱰᱟᱨᱤ ᱟᱨ ᱤᱱᱰᱤᱭᱟ ᱨᱮᱱ ᱟᱹᱫᱤᱵᱟᱹᱥᱤ ᱡᱟᱦᱟᱸ ᱞᱮᱠᱟ ᱚᱸᱰᱮ ᱢᱮᱱᱟᱜ ᱠᱚᱣᱟ, ᱛᱚ ᱚᱸᱰᱮ ᱢᱤᱫᱴᱟᱝ ᱡᱤᱱᱤᱥ ᱰᱤᱯᱷᱟᱨᱮᱱᱴ ᱤᱧ ᱧᱮᱞ ᱞᱮᱜᱼᱟ, ᱰᱤᱯᱷᱟᱨᱮᱱᱥ ᱤᱧ ᱧᱮᱞ ᱞᱮᱜᱼᱟ, ᱡᱟᱦᱟᱸ ᱞᱮᱠᱟ ᱢᱩᱱᱰᱟᱨᱤ ᱴᱨᱟᱭᱤᱵᱽ ᱟᱨ ᱤᱱᱰᱤᱭᱟ ᱨᱮᱱ ᱢᱩᱱᱰᱟᱨᱤ ᱴᱨᱟᱭᱤᱵᱽ ᱧᱩᱛᱩᱢ ᱥᱚᱢᱟᱱ ᱜᱮᱭᱟ᱾ ᱚᱱᱟ ᱢᱤᱫᱴᱟᱝ ᱡᱤᱱᱤᱥ ᱵᱟᱠᱷᱨᱟ ᱤᱧᱤᱧ ᱥᱮᱱ ᱞᱮᱱᱟ ᱢᱩᱱᱰᱟᱨᱤ ᱴᱨᱟᱭᱤᱵᱽ ᱴᱷᱮᱱ, ᱟᱨ ᱟᱠᱚᱣᱟᱜ ᱵᱚᱸᱜᱟ ᱵᱩᱨᱩ ᱡᱟᱦᱟᱸ ᱞᱮᱠᱟ ᱡᱤᱱᱤᱥ ᱢᱮᱱᱟᱜᱼᱟ, ᱚᱱᱟ ᱠᱚᱫᱚ ᱡᱚᱛᱚ ᱥᱚᱢᱟᱱ ᱜᱮᱭᱟ᱾ ᱟᱨ ᱩᱱᱠᱩ ᱫᱚ ᱡᱟᱦᱟᱱ ᱟᱠᱚ ᱠᱤ ᱱᱚᱝᱠᱟ ᱵᱚᱸᱜᱟ ᱵᱩᱨᱩ, ᱢᱚᱥᱡᱤᱫ, ᱟᱨ ᱢᱚᱱᱫᱤᱨ ᱫᱚ ᱵᱟᱹᱱᱩᱜᱼᱟ ᱟᱠᱚ ᱴᱷᱮᱱ ᱫᱚ᱾ ᱱᱮᱪᱟᱨ ᱜᱮᱠᱚ ᱠᱩᱥᱤᱭᱟᱜᱼᱟ, ᱱᱮᱪᱟᱨ ᱛᱟᱞᱟ ᱨᱮᱜᱮ ᱠᱚ ᱛᱟᱦᱮᱱᱟ᱾ ᱟᱨ ᱡᱟᱦᱟᱸ ᱞᱮᱠᱟ ᱜᱮ ᱰᱟᱹᱝᱨᱤ ᱢᱮᱱᱟᱜ ᱠᱚᱣᱟ, ᱢᱮᱨᱚᱢ ᱢᱮᱱᱟᱜ ᱠᱚᱣᱟ, ᱩᱱᱠᱩ ᱜᱮᱠᱚ ᱟᱹᱥᱩᱞ ᱠᱚᱣᱟ, ᱪᱟᱥᱵᱟᱥ ᱛᱮᱜᱮ ᱠᱚ ᱟᱹᱥᱩᱞᱚᱜᱼᱟ᱾ ᱠᱷᱟᱹᱞᱤ ᱢᱩᱱᱰᱟᱨᱤ ᱴᱨᱟᱭᱤᱵᱽ ᱫᱚ ᱵᱟᱝᱟ, ᱟᱹᱰᱤᱜᱟᱱ ᱴᱨᱟᱭᱤᱵᱽ ᱚᱸᱰᱮ ᱢᱮᱱᱟᱜ ᱠᱚᱣᱟ, ᱢᱩᱨᱥᱤ ᱴᱨᱟᱭᱤᱵᱽ, ᱟᱨ ᱡᱟᱦᱟᱸ ᱞᱮᱠᱟ ᱠᱤ ᱦᱟᱡᱟᱵᱤ ᱴᱨᱟᱭᱤᱵᱽ, ᱩᱱᱠᱩ ᱫᱚ ᱥᱮᱸᱫᱽᱨᱟ ᱠᱟᱛᱮ ᱜᱮᱠᱚ ᱛᱟᱦᱮᱱᱟ᱾ ᱡᱚᱛᱚ ᱦᱚᱲᱟᱜ ᱠᱟᱞᱪᱟᱨ ᱟᱞᱟᱜᱽ ᱜᱮᱭᱟ, ᱢᱮᱱᱠᱷᱟᱱ ᱯᱟᱹᱛᱭᱟᱹᱣ ᱫᱚ ᱡᱟᱦᱟᱸ ᱞᱮᱠᱟ ᱪᱟᱸᱫᱚ ᱵᱚᱸᱜᱟ ᱟᱵᱚ ᱫᱚᱵᱚᱱ ᱯᱟᱹᱛᱭᱟᱹᱣᱟᱜ ᱠᱟᱱᱟ, ᱠᱤ ᱪᱟᱸᱫᱚ ᱵᱚᱸᱜᱟ ᱵᱚᱱ ᱯᱟᱹᱛᱭᱟᱹᱣᱟᱭ ᱠᱟᱱᱟ, ᱱᱚᱣᱟ ᱫᱷᱤᱨᱤ, ᱫᱟᱨᱮ, ᱵᱩᱨᱩ ᱜᱮ, ᱟᱨ ᱱᱚᱣᱟ ᱦᱚᱭ, ᱱᱚᱣᱟ ᱠᱚᱜᱮ ᱫᱟᱜ, ᱱᱚᱣᱟ ᱠᱚᱜᱮ ᱟᱵᱚ ᱡᱟᱦᱟᱸ ᱱᱮᱪᱟᱨ ᱡᱤᱱᱤᱥ ᱢᱮᱱᱟᱜᱼᱟ, ᱱᱚᱣᱟ ᱜᱮ ᱵᱚᱸᱜᱟ ᱵᱩᱨᱩ, ᱟᱠᱚ ᱚᱱᱟ ᱜᱮᱠᱚ ᱯᱟᱹᱛᱭᱟᱹᱣᱟ ᱟᱨ ᱚᱱᱟ ᱥᱟᱶ ᱜᱮᱠᱚ ᱵᱟᱧᱪᱟᱣᱟ᱾ ᱟᱨ ᱜᱚᱵᱷᱚᱨᱱᱢᱮᱱᱴ ᱟᱹᱰᱤᱜᱟᱱ ᱚᱯᱷᱟᱨ ᱮ ᱮᱢ ᱟᱠᱟᱫ ᱠᱚᱣᱟ, ᱟᱠᱚ ᱚᱱᱟ ᱵᱷᱤᱛᱤᱨ ᱨᱮ ᱵᱟᱠᱚ ᱵᱚᱞᱚᱱ ᱜᱮᱭᱟ᱾ ᱭᱟ ᱫᱷᱚᱨᱚ ᱵᱟ ᱠᱤᱪᱷᱩ ᱜᱟᱱ ᱡᱟᱦᱟᱸ ᱞᱮᱠᱟ ᱢᱟᱥᱟᱭ ᱴᱨᱟᱭᱤᱵᱽ ᱢᱮᱱᱟᱜ ᱠᱚᱣᱟ, ᱩᱱᱠᱩ ᱫᱚ ᱟᱹᱰᱤᱜᱟᱱ ᱮᱡᱩᱠᱮᱴᱮᱰ ᱜᱮᱭᱟ ᱠᱚ, ᱚᱞ ᱯᱟᱲᱦᱟᱣ ᱠᱟᱱᱟ ᱠᱚ, ᱮᱱᱛᱮ ᱨᱮᱦᱚᱸ ᱟᱠᱚᱣᱟᱜ ᱴᱨᱟᱰᱤᱥᱚᱱᱟᱞ ᱠᱚᱥᱴᱤᱭᱩᱢ ᱛᱮᱜᱮ ᱠᱚ ᱫᱟᱬᱟᱱᱟ᱾ ᱡᱟᱦᱟᱸ ᱞᱮᱠᱟ ᱟᱵᱚ ᱛᱮᱦᱮᱧᱟᱜ ᱰᱮᱴ ᱨᱮ ᱟᱵᱚᱨᱮᱱ ᱠᱚᱲᱟ ᱠᱩᱲᱤ ᱠᱚ ᱟᱨ ᱟᱹᱰᱤᱜᱟᱱ ᱦᱚᱲ ᱵᱟᱡᱟᱨ ᱨᱮ ᱠᱟᱪᱟ ᱯᱟᱹᱧᱪᱤ ᱦᱚᱨᱚᱜ ᱠᱟᱛᱮ ᱫᱟᱬᱟᱱ ᱠᱚ ᱞᱟᱡᱟᱜ ᱠᱟᱱᱟ, ᱵᱟᱴ ᱟᱠᱚ ᱫᱚ ᱚᱱᱟ ᱫᱚ ᱯᱟᱣᱟᱨ ᱠᱚ ᱢᱚᱱᱮᱭᱟ, ᱫᱟᱲᱮ ᱠᱚ ᱢᱚᱱᱮᱭᱟ᱾ ᱡᱩᱫᱤ ᱚᱱᱟ ᱠᱚᱥᱴᱤᱭᱩᱢ ᱠᱚ ᱦᱚᱨᱚᱜᱟ, ᱮᱱᱠᱷᱟᱱ ᱟᱠᱚ ᱫᱚ ᱟᱠᱚ ᱵᱷᱤᱛᱤᱨ ᱨᱮ ᱫᱟᱲᱮ ᱦᱤᱡᱩᱜᱼᱟ᱾ ᱛᱚ ᱚᱱᱠᱟ ᱛᱮᱠᱚ ᱯᱟᱹᱛᱭᱟᱹᱣ ᱢᱮᱱᱟᱜᱼᱟ᱾ ᱟᱨ ᱟᱠᱚᱨᱮᱱ ᱦᱟᱯᱲᱟᱢ ᱠᱚ, ᱟᱠᱚᱨᱮᱱ ᱡᱟᱦᱟᱸ ᱞᱮᱠᱟ ᱦᱟᱯᱲᱟᱢ ᱠᱚ ᱟᱨ ᱟᱠᱚᱣᱟᱜ ᱯᱷᱮᱢᱤᱞᱤ ᱨᱮ, ᱟᱠᱚ ᱡᱟᱦᱟᱸ ᱯᱷᱮᱢᱤᱞᱤ ᱢᱮᱱᱟᱜ ᱠᱚᱣᱟ, ᱢᱤᱫᱴᱟᱝ ᱡᱟᱭᱜᱟ ᱨᱮ ᱜᱳᱞ ᱠᱟᱛᱮ ᱚᱲᱟᱜ ᱠᱚ ᱵᱮᱱᱟᱣ ᱠᱚᱣᱟ ᱥᱟᱨᱠᱮᱞ ᱛᱮ, ᱟᱨ ᱟᱠᱚᱨᱮᱱ ᱦᱟᱯᱲᱟᱢ ᱠᱚ ᱤᱫᱤ ᱠᱟᱛᱮ ᱱᱤᱛᱚᱝᱟᱜ ᱡᱮᱱᱟᱨᱮᱥᱚᱱ ᱫᱷᱟᱹᱵᱤᱡ ᱢᱤᱫ ᱴᱷᱮᱱ ᱜᱮᱠᱚ ᱛᱟᱦᱮᱱᱟ᱾ ᱟᱨ ᱛᱟᱞᱟ ᱨᱮᱫᱚ ᱰᱟᱹᱝᱨᱤ ᱠᱚ ᱫᱚᱦᱚ ᱠᱟᱠᱚᱣᱟ᱾ ᱱᱚᱝᱠᱟ ᱟᱹᱰᱤᱜᱟᱱ ᱤᱭᱩᱱᱤᱠ ᱠᱟᱞᱪᱟᱨ ᱤᱧ ᱧᱮᱞ ᱟᱠᱟᱫᱼᱟ᱾ ᱟᱨ ᱟᱵᱚ ᱠᱷᱚᱱ ᱫᱚ ᱟᱹᱰᱤ ᱵᱮᱥ ᱡᱟᱭᱜᱟ ᱨᱮ ᱢᱮᱱᱟᱜ ᱠᱚᱣᱟ, ᱠᱟᱞᱪᱟᱨ ᱟᱹᱰᱤ ᱜᱟᱱ ᱠᱚ ᱠᱩᱥᱤᱭᱟᱜᱼᱟ ᱟᱨ ᱵᱟᱧᱪᱟᱣ ᱠᱟᱛᱮ ᱠᱚ ᱫᱚᱦᱚ ᱟᱠᱟᱫ, ᱱᱚᱣᱟ ᱜᱮ ᱢᱟᱨᱟᱝ ᱠᱟᱛᱷᱟ᱾ ᱟᱨ ᱟᱠᱚᱣᱟᱜ ᱠᱟᱞᱪᱟᱨ ᱫᱚ ᱚᱠᱚᱭ ᱦᱚᱸ ᱵᱟᱠᱚ ᱵᱚᱫᱚᱞ ᱫᱟᱲᱮᱭᱟᱜᱼᱟ᱾ ᱡᱟᱦᱟᱸ ᱥᱚᱨᱠᱟᱨ ᱦᱮᱡ ᱮᱱ, ᱡᱟᱦᱟᱸᱭ ᱜᱮ ᱵᱟᱠᱚ ᱵᱚᱫᱚᱞ, ᱚᱠᱚᱭ ᱵᱟᱠᱚ ᱵᱚᱫᱚᱞ ᱫᱟᱲᱮᱭᱟᱜᱼᱟ᱾ ᱟᱪᱪᱷᱟ, ᱚᱸᱰᱮ ᱟᱯᱷᱨᱤᱠᱟ ᱨᱮᱱ ᱴᱨᱟᱭᱵᱮᱞ ᱠᱚᱫᱚ ᱪᱤᱞᱤ ᱠᱚ ᱡᱤᱞ ᱵᱟᱹᱲᱛᱤ ᱠᱚ ᱡᱚᱢᱟ? ᱦᱮᱸ? ᱟᱯᱷᱨᱤᱠᱟ ᱨᱮᱱ ᱴᱨᱟᱭᱵᱮᱞ ᱠᱚᱫᱚ ᱪᱤᱞᱤ ᱠᱚ ᱡᱤᱞ ᱵᱟᱹᱲᱛᱤ ᱠᱚ ᱡᱚᱢᱟ? ᱡᱤᱞ? ᱡᱤᱞ? ᱦᱮᱸ᱾ ᱦᱮᱸ, ᱰᱟᱹᱝᱨᱤ ᱡᱤᱞ ᱠᱚᱜᱮ ᱠᱚ ᱡᱚᱢᱟ, ᱟᱨ ᱡᱟᱦᱟᱸ ᱥᱮᱸᱫᱽᱨᱟ ᱡᱤᱞ ᱠᱚᱦᱚᱸ ᱠᱚ ᱡᱚᱢᱟ, ᱚᱱᱟ ᱠᱚᱜᱮ᱾ ᱟᱨ ᱡᱟᱦᱟᱸ ᱞᱮᱠᱟ ᱟᱵᱚ ᱱᱚᱰᱮ ᱦᱟᱺᱰᱤ ᱠᱚ ᱧᱩᱭᱟ, ᱛᱚ ᱟᱠᱚ ᱫᱚ ᱚᱸᱰᱮ ᱱᱤᱛᱚᱝ ᱜᱟᱹᱝᱜᱟᱹᱭ ᱦᱩᱲᱩ ᱠᱚ, ᱚᱱᱟ ᱠᱚᱠᱚ ᱡᱚᱢᱟ᱾ ᱡᱟᱦᱟᱸ ᱟᱵᱚᱨᱮᱱ ᱦᱟᱯᱲᱟᱢ 30 ᱵᱚᱨᱥᱚ ᱞᱟᱦᱟᱨᱮ ᱡᱟᱦᱟᱸ ᱞᱮᱠᱟ ᱟᱵᱚᱨᱮᱱ ᱦᱟᱯᱲᱟᱢ ᱠᱚ ᱛᱟᱦᱮᱸ ᱞᱮᱱᱟ, ᱜᱟᱹᱝᱜᱟᱹᱭ ᱦᱩᱲᱩ ᱡᱚᱢ ᱠᱟᱛᱮ, ᱡᱚᱞᱱᱟ ᱟᱛᱟ ᱡᱚᱢ ᱠᱟᱛᱮ, ᱢᱟᱛᱠᱚᱢ, ᱪᱮᱫ, ᱛᱤᱠᱤ ᱡᱚᱢ ᱠᱟᱛᱮ ᱠᱚ ᱛᱟᱦᱮᱸ ᱞᱮᱱᱟ, ᱛᱮᱦᱮᱧ ᱚᱱᱠᱟ ᱜᱮ ᱢᱮᱱᱟᱜᱼᱟ᱾ ᱟᱨ ᱡᱚᱱᱰᱨᱟ, ᱱᱚᱣᱟ ᱵᱷᱟᱨᱚᱛ ᱨᱮᱭᱟᱜ ᱡᱚᱱᱰᱨᱟ ᱟᱨ ᱚᱸᱰᱮᱱᱟᱜ ᱡᱚᱱᱰᱨᱟ ᱥᱮᱢ ᱜᱮᱭᱟ? ᱦᱮᱸ, ᱥᱮᱢ ᱫᱚ ᱥᱮᱢ ᱜᱮᱭᱟ, ᱢᱮᱱᱠᱷᱟᱱ ᱚᱸᱰᱮ ᱫᱚ ᱯᱮ ᱯᱨᱚᱠᱟᱨ ᱡᱚᱱᱰᱨᱟ ᱧᱟᱢᱚᱜᱼᱟ, ᱯᱩᱸᱰ ᱜᱮᱭᱟ ᱟᱨ ᱯᱩᱸᱰ, ᱥᱟᱥᱟᱝ, ᱟᱨᱟᱜ, ᱯᱮᱭᱟ᱾ ᱟᱨ ᱢᱩᱱᱜᱟᱹ ᱟᱲᱟᱜ ᱪᱮᱫ ᱞᱮᱠᱟ ᱥᱤᱵᱤᱞ ᱠᱟᱱᱟ? ᱟᱹᱰᱤ ᱥᱤᱵᱤᱞ ᱜᱮ᱾ ᱟᱨ ᱤᱧ ᱥᱟᱱᱛᱟᱲ ᱠᱟᱹᱱᱟᱹᱧ ᱢᱮᱱᱛᱮ ᱚᱸᱰᱮ ᱵᱟᱧᱪᱟᱣ ᱤᱧ ᱛᱟᱦᱮᱸᱭᱮᱱᱟ᱾ ᱢᱩᱱᱜᱟᱹ ᱟᱲᱟᱜ 15 ᱥᱮ 20 ᱫᱤᱱ ᱢᱩᱱᱜᱟᱹ ᱟᱲᱟᱜ ᱡᱚᱢ ᱠᱟᱛᱮᱧ ᱛᱟᱦᱮᱸ ᱞᱮᱱᱟ, ᱢᱩᱱᱜᱟᱹ ᱟᱲᱟᱜ ᱟᱨ ᱫᱟᱠᱟ ᱡᱚᱢ ᱠᱟᱛᱮ᱾ ᱛᱚ ᱵᱟᱧᱪᱟᱣ ᱤᱧ ᱛᱟᱦᱮᱸᱭᱮᱱᱟ᱾ ᱟᱨ ᱢᱤᱫ ᱫᱷᱟᱣ ᱢᱤᱫ ᱫᱷᱟᱣ ᱫᱚ ᱡᱟᱦᱟᱱ ᱡᱤᱞ ᱜᱤᱧ ᱧᱟᱢ ᱠᱮᱜᱼᱟ, ᱡᱚᱢ ᱠᱮᱜ ᱟᱹᱧ᱾ ᱫᱟᱫᱟ, ᱢᱤᱫᱴᱮᱱ ᱧᱮᱞ ᱞᱮᱫᱟ᱾ ᱦᱮᱸ᱾ ᱥᱚᱥᱨᱚᱡ ᱮᱢ ᱡᱚᱢ ᱞᱮᱫ ᱠᱚᱣᱟ? ᱦᱮᱸ, ᱡᱚᱢ ᱞᱮᱫ ᱠᱚᱣᱟ ᱥᱚᱥᱨᱚᱡ᱾ ᱦᱳᱭ, ᱦᱳᱭ᱾ ᱛᱚ ᱟᱥᱟᱢ ᱨᱮᱦᱚᱸ ᱥᱚᱥᱨᱚᱡ ᱠᱚ ᱡᱚᱢ ᱠᱚᱜᱮᱭᱟ, ᱞᱟᱹᱭ ᱟᱠᱟᱫ ᱠᱚ᱾ ᱟᱨ ᱯᱨᱚᱥᱮᱥ ᱦᱚᱸᱧ ᱪᱮᱫ ᱟᱹᱜᱩ ᱟᱠᱚ, ᱚᱠᱟ ᱞᱮᱠᱟ ᱨᱮᱠᱚ ᱥᱟᱵ ᱠᱚᱣᱟ᱾ ᱜᱚᱢᱠᱮ, ᱦᱮᱸ᱾ ᱵᱟᱨᱦᱮ ᱨᱮ ᱪᱟᱞᱟᱣ ᱞᱟᱹᱜᱤᱫ ᱛᱮ ᱵᱤᱫᱮᱥ ᱛᱮ, ᱦᱮᱸ᱾ ᱪᱮᱫ ᱞᱮᱠᱟ ᱵᱮᱱ ᱜᱩᱱᱟᱹᱱ ᱠᱮᱫᱟ, ᱪᱮᱫ ᱞᱮᱠᱟ ᱵᱮᱱ ᱦᱩᱫᱤᱥ ᱠᱮᱫ ᱛᱟᱵᱮᱱᱟ? ᱦᱩᱫᱤᱥ ᱢᱟ ᱡᱚᱛᱚ ᱦᱚᱲ ᱠᱚ ᱵᱟᱲᱟᱭ ᱜᱮᱭᱟ ᱠᱤ ᱟᱵᱚ ᱥᱟᱱᱛᱟᱞ ᱨᱮ ᱡᱟᱦᱟᱸ ᱞᱮᱠᱟ ᱜᱚᱢᱠᱮ ᱱᱤᱛᱚᱜ ᱥᱟᱞᱠᱷᱟᱱ ᱥᱟᱨ ᱛᱟᱹᱠᱤᱱ ᱠᱤᱱ ᱞᱟᱹᱭᱮᱫ ᱛᱟᱦᱮᱸᱫ ᱠᱤ ᱡᱟᱦᱟᱱᱟᱜ ᱤᱭᱩᱱᱤᱠ ᱦᱩᱫᱤᱥ ᱟᱨ ᱥᱢᱟᱨᱴ ᱵᱮᱱᱟᱜ ᱯᱮ, ᱢᱟᱨᱮ ᱫᱤᱥᱟᱹ ᱫᱚ ᱦᱤᱲᱤᱧ ᱯᱮ᱾ ᱛᱚ ᱤᱧ ᱚᱱᱟ ᱠᱷᱟᱹᱛᱤᱨ ᱢᱤᱫᱴᱟᱝ ᱱᱟᱣᱟ ᱫᱤᱥᱟᱹᱧ ᱫᱚᱦᱚ ᱠᱮᱜᱼᱟ ᱠᱤ ᱟᱵᱚ ᱥᱟᱱᱛᱟᱲ ᱨᱮ ᱚᱠᱚᱭ ᱤᱱᱴᱟᱨᱱᱮᱥᱱᱟᱞ ᱴᱨᱟᱵᱷᱮᱞᱟᱨ ᱵᱟᱹᱱᱩᱜ ᱠᱚᱣᱟ, ᱤᱱᱴᱟᱨᱱᱮᱥᱱᱟᱞ ᱭᱟ ᱱᱚᱣᱟ ᱫᱷᱟᱹᱨᱛᱤ ᱠᱷᱚᱱ ᱵᱟᱦᱨᱮ ᱨᱮ ᱦᱚᱲ ᱪᱮᱫ ᱞᱮᱠᱟ ᱢᱮᱱᱟᱜ ᱠᱚᱣᱟ, ᱟᱹᱰᱤ ᱠᱤᱥᱟᱹᱬ ᱦᱚᱲ ᱦᱚᱸ ᱢᱮᱱᱟᱜ ᱠᱚᱣᱟ, ᱨᱮᱸᱜᱮᱡ ᱦᱚᱲ, ᱞᱟᱠᱡᱟᱨᱤ ᱞᱟᱭᱤᱯᱷ ᱦᱚᱸᱠᱚ ᱵᱟᱧᱪᱟᱜ ᱠᱟᱱᱟ, ᱨᱮᱸᱜᱮᱡ ᱞᱟᱭᱤᱯᱷ ᱦᱚᱸᱠᱚ ᱵᱟᱧᱪᱟᱜ ᱠᱟᱱᱟ᱾ ᱛᱚ ᱤᱧ ᱱᱚᱣᱟ ᱡᱤᱱᱤᱥ ᱤᱧ ᱦᱚᱲ ᱫᱮᱠᱷᱟᱣ ᱥᱟᱱᱟ ᱞᱤᱫᱤᱧᱟ ᱠᱤ ᱟᱵᱚᱣᱟᱜ ᱡᱤᱵᱚᱱ ᱨᱮ ᱡᱟᱦᱟᱸ ᱛᱤᱱᱟᱹᱜ ᱫᱩᱠ ᱠᱚᱥᱴᱚ ᱱᱤᱛᱚᱝ ᱟᱵᱚ ᱵᱚᱱ ᱢᱮᱱᱟ ᱡᱮ ᱢᱟᱱᱮ ᱩᱱᱟᱹᱜ ᱫᱩᱠ ᱤᱧᱟᱹᱜ ᱡᱤᱵᱚᱱ ᱨᱮ ᱢᱮᱱᱟᱜᱼᱟ, ᱚᱠᱚᱭ ᱫᱚᱠᱚ ᱥᱩᱭᱥᱟᱭᱤᱰ ᱮᱜᱼᱟ, ᱚᱠᱚᱭ ᱠᱚᱫᱚ ᱠᱟᱹᱴᱤᱡ ᱪᱩᱞᱩᱝ ᱫᱩᱠ ᱧᱟᱢ ᱠᱟᱛᱮ ᱜᱮ ᱰᱤᱯᱨᱮᱥᱚᱱ ᱨᱮᱠᱚ ᱥᱮᱱᱚᱜ ᱠᱟᱱᱟ᱾ ᱡᱮ ᱤᱧ ᱩᱱᱠᱩ ᱫᱮᱠᱷᱟᱣ ᱥᱟᱱᱟ ᱞᱤᱫᱤᱧᱟ ᱡᱮ ᱟᱵᱚ ᱠᱷᱚᱱ ᱦᱚᱸ ᱫᱩᱠ ᱨᱮ ᱦᱚᱲ ᱢᱮᱱᱟᱜ ᱠᱚᱣᱟ, ᱫᱟᱜ ᱵᱟᱹᱱᱩᱜᱼᱟ, ᱚᱸᱰᱮ ᱫᱟᱜ ᱦᱚᱸ ᱵᱟᱭ ᱫᱟᱜᱟ, ᱡᱚᱢ ᱵᱟᱹᱱᱩᱜᱼᱟ, ᱧᱩ ᱵᱟᱹᱱᱩᱜᱼᱟ, ᱦᱚᱨᱚᱜ ᱵᱟᱹᱱᱩᱜᱼᱟ, ᱮᱱᱛᱮ ᱨᱮᱦᱚᱸ ᱟᱠᱚᱣᱟᱜ ᱠᱟᱞᱪᱟᱨ ᱥᱟᱞᱟᱜ ᱟᱠᱚ ᱢᱮᱱᱟᱜ ᱠᱚᱣᱟ, ᱟᱠᱚᱣᱟᱜ ᱡᱟᱹᱛᱤ ᱯᱟᱹᱨᱤᱥ ᱵᱟᱠᱚ ᱵᱚᱫᱚᱞ ᱟᱠᱟᱫᱼᱟ᱾ ᱦᱚᱲ ᱠᱚ ᱢᱚᱱᱮᱭᱟ ᱡᱮ ᱟᱞᱮ ᱡᱟᱹᱛᱤ ᱯᱟᱹᱨᱤᱥ ᱞᱮ ᱵᱚᱫᱚᱞ ᱠᱚ ᱠᱷᱟᱱ, ᱫᱷᱚᱨᱚᱢ ᱞᱮ ᱵᱚᱫᱚᱞ ᱞᱮᱠᱷᱟᱱ ᱟᱞᱮ ᱢᱮ ᱵᱤ ᱠᱩᱥᱤ ᱨᱮᱞᱮ ᱛᱟᱦᱮᱱᱟ᱾ ᱢᱤᱫ ᱫᱷᱟᱣ ᱥᱮᱱ ᱠᱟᱛᱮ ᱩᱱᱠᱩ ᱡᱟᱦᱟᱸ ᱫᱷᱚᱨᱚᱢ ᱠᱚ ᱵᱚᱫᱚᱞ ᱟᱠᱟᱫᱼᱟ, ᱩᱱᱠᱩ ᱦᱚᱲ ᱢᱤᱫ ᱫᱷᱟᱣ ᱠᱩᱞᱤ ᱠᱚᱯᱮ ᱠᱤ ᱟᱯᱮᱭᱟᱜ ᱡᱤᱵᱚᱱ ᱨᱮᱫᱚ ᱫᱩᱠ ᱫᱚ ᱢᱮᱱᱟᱜᱼᱟ ᱪᱮ ᱵᱟᱝᱟ? ᱫᱷᱚᱨᱚᱢ ᱯᱮ ᱵᱚᱫᱚᱞ ᱠᱮᱫ, ᱡᱟᱦᱟᱸ ᱯᱮ ᱵᱚᱫᱚᱞ ᱠᱮᱫ, ᱢᱮᱱᱠᱷᱟᱱ ᱫᱩᱠ ᱟᱨ ᱥᱩᱠ ᱫᱚ ᱢᱮᱱᱟᱜ ᱟᱨ ᱛᱟᱦᱮᱱ ᱜᱮᱭᱟ᱾ ᱟᱨ ᱤᱧ ᱫᱚ ᱤᱧᱟᱹᱜ ᱫᱷᱚᱨᱚᱢ ᱨᱮᱜᱮ ᱥᱩᱠ ᱢᱤᱱᱟᱹᱧᱟ, ᱟᱨ ᱥᱩᱠ ᱫᱚ ᱤᱧ ᱜᱤᱧ ᱯᱟᱱᱛᱮ ᱚᱰᱚᱠᱟ᱾ ᱫᱷᱚᱨᱚᱢ ᱥᱟᱞᱟᱜ ᱫᱷᱚᱨᱚᱢ ᱤᱧ ᱢᱮᱱᱟ, ᱱᱚᱣᱟ ᱫᱷᱚᱨᱚᱢ ᱨᱤᱧ ᱛᱟᱦᱮᱱ ᱠᱷᱟᱱ ᱥᱩᱠ ᱨᱤᱧ ᱛᱟᱦᱮᱱᱟ, ᱚᱱᱟ ᱫᱚ ᱵᱟᱹᱲᱤᱡ ᱠᱟᱛᱷᱟ ᱠᱟᱱᱟ᱾ ᱦᱮᱸ? ᱦᱮᱸ? ᱦᱮᱸ, ᱛᱚ ᱤᱧ ᱱᱤᱱᱟᱹᱜ ᱜᱤᱧ ᱢᱮᱱᱟ ᱠᱤ ᱟᱹᱰᱤᱜᱟᱱ ᱦᱚᱲ ᱠᱚ ᱢᱮᱱᱟ, ᱱᱚᱣᱟ ᱫᱷᱟᱹᱨᱛᱤ ᱨᱮᱫᱚ ᱛᱤᱱᱟᱹᱜ ᱫᱷᱚᱨᱚᱢ ᱢᱮᱱᱟᱜᱼᱟ, ᱭᱟ ᱛᱤᱱᱟᱹᱜ ᱯᱨᱚᱠᱟᱨ ᱦᱚᱲ ᱢᱮᱱᱟᱜ ᱠᱚᱣᱟ, ᱟᱨ ᱡᱟᱦᱟᱸ ᱛᱤᱱᱟᱹᱜ ᱤᱧ ᱫᱟᱬᱟ ᱟᱠᱟᱫ, ᱤᱧᱤᱧ ᱵᱟᱲᱟᱭ ᱟᱠᱟᱫ, ᱫᱤᱥᱚᱢ ᱨᱮᱭᱟᱜ ᱡᱟᱦᱟᱸ ᱠᱚᱬ ᱜᱮᱯᱮ ᱥᱮᱱᱚᱜᱼᱟ, ᱤᱧ ᱫᱩᱧ ᱢᱮᱱᱟ ᱢᱤᱫᱴᱟᱝ, ᱫᱷᱚᱨᱚ ᱱᱚᱰᱮ ᱯᱮ ᱢᱮᱱᱟ ᱱᱚᱣᱟ ᱟᱠᱷᱲᱟ ᱨᱮ ᱛᱤᱱᱟᱹᱜ, ᱱᱚᱰᱮ ᱡᱟᱦᱟᱸ ᱛᱤᱱᱟᱹᱜ ᱦᱚᱲ ᱠᱚ ᱡᱟᱣᱨᱟ ᱟᱠᱟᱱᱟ, ᱱᱚᱰᱮ ᱫᱚ ᱛᱤᱱᱟᱹᱜ ᱦᱚᱲ ᱢᱮᱱᱟᱜ ᱠᱚᱣᱟ? ᱤᱧ ᱫᱚ ᱢᱤᱫᱴᱟᱝ ᱜᱤᱧ ᱢᱮᱱᱟ, ᱢᱤᱫᱴᱟᱝ ᱠᱩᱲᱤ ᱢᱤᱫᱴᱟᱝ ᱠᱚᱲᱟ᱾ ᱫᱩᱱᱤᱭᱟᱹ ᱨᱮᱭᱟᱜ ᱡᱟᱦᱟᱸ ᱠᱚᱬ ᱜᱮᱯᱮ ᱥᱮᱱᱚᱜᱼᱟ, ᱢᱤᱫᱴᱟᱝ ᱠᱩᱲᱤ ᱢᱤᱫᱴᱟᱝ ᱠᱚᱲᱟ, ᱩᱱᱠᱤᱱ ᱫᱚ ᱯᱤᱞᱪᱩ ᱦᱟᱲᱟᱢ ᱯᱤᱞᱪᱩ ᱵᱩᱰᱷᱤ ᱠᱟᱱᱟ ᱠᱤᱱ, ᱟᱨ ᱩᱱᱠᱩ ᱴᱷᱮᱱ ᱠᱷᱚᱱ ᱜᱮᱵᱚᱱ ᱡᱟᱱᱟᱢ ᱟᱠᱟᱱᱟ᱾ ᱵᱷᱟᱞᱮ ᱱᱤᱛᱚᱝ ᱫᱚ ᱚᱠᱚᱭ ᱟᱵᱚᱣᱟᱜ ᱫᱷᱚᱨᱚᱢ ᱠᱚ ᱵᱚᱫᱚᱞ ᱟᱠᱟᱫᱼᱟ, ᱡᱟᱦᱟᱸ ᱟᱠᱟᱱ ᱜᱮ, ᱛᱚ ᱟᱵᱚ ᱵᱟᱝ ᱵᱟᱰᱟᱭ ᱛᱩᱞᱩᱡ ᱛᱮ ᱩᱱ ᱡᱚᱠᱷᱚᱱ ᱟᱵᱚᱣᱟᱜ ᱫᱷᱚᱨᱚᱢ ᱠᱚ ᱵᱚᱫᱚᱞ ᱦᱚᱪᱚ ᱟᱠᱟᱫ, ᱟᱹᱰᱤ ᱜᱟᱱ ᱡᱤᱱᱤᱥ ᱦᱩᱭ ᱟᱠᱟᱱᱟ᱾ ᱵᱟᱴ ᱱᱤᱛᱚᱝ ᱟᱵᱚ ᱵᱟᱰᱟᱭ ᱛᱩᱞᱩᱡ ᱛᱮ ᱚᱱᱟ ᱵᱟᱵᱚ ᱵᱟᱹᱲᱤᱡᱟ᱾ ᱟᱵᱚᱣᱟᱜ ᱥᱟᱶᱛᱟ ᱟᱹᱰᱤ ᱱᱟᱯᱟᱭ ᱜᱮᱭᱟ᱾ ᱟᱨ ᱤᱧ ᱫᱷᱚᱨᱚ ᱟᱵᱚᱣᱟᱜ ᱥᱟᱱᱛᱟᱲ ᱥᱚᱢᱟᱡᱽ ᱠᱷᱚᱱ ᱚᱰᱚᱠ ᱠᱟᱛᱮ ᱩᱱᱟᱹᱜ ᱧᱩᱛᱩᱢᱤᱧ ᱠᱟᱢᱟᱣ ᱟᱠᱟᱫ ᱢᱤᱫᱴᱮᱱ ᱨᱮᱸᱜᱮᱡ ᱚᱲᱟᱜ ᱠᱷᱚᱱ, ᱟᱯᱮ ᱦᱚᱸ ᱪᱮᱥᱴᱟᱭ ᱯᱮ ᱚᱱᱟ ᱫᱷᱚᱨᱚᱢ ᱵᱟᱧᱪᱟᱣ ᱵᱟᱠᱷᱨᱟ, ᱚᱱᱟ ᱫᱷᱚᱨᱚᱢ ᱠᱷᱚᱱ ᱜᱮ ᱢᱟᱲᱟᱝ ᱥᱮᱫ ᱥᱮᱱᱚᱜ ᱯᱮ᱾ ᱟᱨ ᱫᱷᱚᱨᱚᱢ ᱨᱮᱭᱟᱜ ᱧᱩᱛᱩᱢ ᱫᱚ ᱟᱵᱚ ᱵᱚᱱ ᱫᱚᱦᱚᱭᱟ, ᱫᱷᱚᱨᱚᱢ ᱛᱩᱞᱩᱡ ᱛᱮᱫᱚ ᱟᱵᱚ ᱫᱚ ᱵᱟᱝ᱾ ᱛᱚ ᱚᱱᱟᱜᱤᱧ ᱞᱟᱹᱭᱟ᱾ ᱟᱹᱰᱤ ᱟᱹᱰᱤ ᱥᱟᱨᱦᱟᱣ᱾ ᱟᱵᱚ ᱥᱚᱢᱟᱡᱽ ᱨᱮ ᱟᱹᱰᱤ ᱜᱟᱱ ᱡᱩᱣᱟᱹᱱ ᱥᱚᱢᱟᱡᱽ ᱥᱚᱞᱮ ᱞᱮᱱᱟ ᱫᱮᱱᱟ ᱵᱟᱠᱚ ᱫᱚᱦᱚᱭᱮᱫᱟ, ᱟᱨ ᱚᱱᱟ ᱦᱮᱸ, ᱱᱚᱰᱮ ᱦᱚᱸ ᱧᱮᱞ ᱯᱮ, ᱡᱩᱫᱤᱧ ᱞᱟᱹᱭᱟ, 80% ᱫᱚ ᱱᱚᱰᱮ ᱦᱟᱲᱟᱢ ᱵᱩᱲᱦᱤ ᱜᱮ ᱢᱮᱱᱟᱜ ᱠᱚᱣᱟ᱾ ᱱᱚᱣᱟ ᱢᱟᱲᱟᱝ ᱦᱚᱸ ᱥᱮᱸᱜᱮᱞ ᱚᱵᱷᱤᱡᱟᱱ ᱠᱳᱞᱠᱟᱛᱟᱧ ᱥᱮᱱ ᱞᱮᱱᱟ, ᱚᱸᱰᱮ ᱦᱚᱸ ᱦᱟᱲᱟᱢ ᱵᱩᱲᱦᱤ ᱜᱮᱠᱚ ᱥᱮᱱ ᱞᱮᱱᱟ, ᱢᱮᱱᱠᱷᱟᱱ ᱡᱟᱦᱟᱸ ᱡᱩᱣᱟᱹᱱ ᱠᱚᱲᱟ ᱠᱩᱲᱤ ᱠᱚ ᱢᱮᱱᱟᱜ ᱠᱚᱣᱟ, ᱩᱱᱠᱩ ᱵᱟᱠᱚ ᱥᱮᱞᱮᱫᱚᱜ ᱠᱟᱱᱟ᱾ ᱛᱚ ᱤᱧᱤᱧ ᱢᱮᱛᱟ ᱯᱮᱭᱟ, ᱱᱚᱣᱟ ᱫᱚ ᱟᱵᱚᱣᱟᱜ ᱥᱚᱢᱟᱡᱽ ᱠᱟᱱᱟ, ᱟᱵᱚ ᱜᱮᱵᱚᱱ ᱡᱟᱦᱟᱸ, ᱟᱨ ᱡᱟᱦᱟᱸ ᱥᱟᱞᱠᱷᱟᱱ ᱢᱩᱨᱢᱩ ᱜᱚᱢᱠᱮ ᱛᱟᱹᱠᱤᱱ ᱠᱤᱱ ᱞᱟᱹᱭ ᱠᱮᱜᱼᱟ, ᱩᱱᱠᱤᱱᱟᱜ ᱠᱟᱛᱷᱟ ᱱᱚᱰᱮ ᱡᱟᱦᱟᱸ ᱛᱤᱱᱟᱹᱜ ᱦᱟᱲᱟᱢ ᱵᱩᱰᱷᱤ ᱦᱚᱲ ᱠᱚ ᱢᱮᱱᱟᱜ ᱠᱚᱣᱟ, ᱜᱚᱜᱚ ᱦᱚᱲ ᱠᱚ ᱢᱮᱱᱟᱜ ᱠᱚᱣᱟ, ᱩᱱᱠᱩ ᱡᱟᱦᱟᱸ ᱛᱤᱱᱟᱹᱜ ᱵᱟᱠᱚ ᱵᱩᱡᱷᱟᱹᱣᱟ, ᱟᱵᱚ ᱡᱩᱫᱤ ᱡᱩᱣᱟᱹᱱ ᱦᱚᱲ ᱵᱚᱱ ᱦᱤᱡᱩᱜᱼᱟ, ᱮᱱᱠᱷᱟᱱ ᱟᱵᱚ ᱫᱚ ᱡᱟᱦᱟᱸ ᱟᱹᱠᱤᱱᱟᱜ ᱱᱤᱛᱚᱝ ᱟᱭᱰᱤᱭᱟ ᱢᱮᱱᱟᱜᱼᱟ ᱥᱮ, ᱱᱟᱣᱟ ᱱᱟᱣᱟ ᱡᱤᱱᱤᱥ ᱠᱤᱱ ᱩᱭᱦᱟᱹᱨᱮᱜᱼᱟ, ᱵᱩᱡᱷᱟᱹᱣ ᱥᱮ, ᱡᱟᱦᱟᱸ ᱠᱤ ᱦᱟᱺᱰᱤ ᱯᱟᱹᱨᱣᱟᱹ ᱵᱟᱹᱜᱤ, ᱭᱟ ᱡᱟᱦᱟᱸ ᱜᱮ, ᱤᱧ ᱫᱚ ᱡᱚᱛᱚ ᱟᱭᱰᱤᱭᱟᱥ ᱛᱟᱹᱠᱤᱱᱤᱧ ᱠᱩᱥᱤᱭᱟᱜᱼᱟ᱾ ᱛᱚ ᱚᱱᱟ ᱠᱚᱫᱚ, ᱚᱱᱟ ᱠᱷᱚᱱ ᱡᱟᱦᱟᱸ ᱟᱵᱚᱨᱮᱱ ᱜᱚᱜᱚ ᱠᱚ ᱢᱮᱱᱟᱜ ᱠᱚᱣᱟ, ᱩᱱᱠᱩ ᱠᱷᱚᱱ ᱵᱮᱴᱟᱨ ᱫᱚ ᱟᱵᱚ ᱵᱚᱱ ᱥᱚᱢᱡᱷᱟᱹᱣᱟ ᱪᱮᱫ ᱞᱟᱹᱭ ᱥᱟᱱᱟᱭᱮᱫ ᱠᱤᱱᱟ, ᱪᱮᱫ ᱵᱚᱫᱞᱟᱣ ᱟᱹᱜᱩ ᱥᱟᱱᱟᱭᱮᱫ ᱠᱤᱱᱟ᱾ ᱛᱚ ᱟᱯᱮ ᱦᱤᱡᱩᱜ ᱯᱮ ᱢᱤᱫ ᱫᱷᱟᱣ, ᱱᱚᱰᱮ ᱟᱸᱡᱚᱢ ᱯᱮ, ᱟᱹᱠᱤᱱ ᱪᱮᱫ ᱠᱤᱱ ᱠᱳᱥᱤᱥᱮᱜᱼᱟ, ᱵᱩᱡᱷᱟᱹᱣ ᱥᱮ? ᱛᱚ ᱱᱚᱣᱟ ᱜᱮ ᱞᱟᱹᱭ ᱥᱟᱱᱟᱧᱟ᱾ ᱠᱩᱠᱞᱤ ᱢᱮᱱᱟᱜᱼᱟ ᱡᱮ ᱟᱵᱚ ᱯᱩᱨᱟᱹ ᱵᱷᱟᱨᱚᱛ ᱨᱮᱱ ᱟᱹᱫᱤᱵᱟᱹᱥᱤ ᱨᱮ ᱠᱷᱟᱥ ᱠᱟᱛᱮ ᱡᱩᱣᱟᱹᱱ, ᱢᱟᱱᱮ ᱟᱠᱚᱣᱟᱜ, ᱢᱟᱱᱮ ᱚᱞᱚᱜ ᱯᱟᱲᱦᱟᱜ ᱨᱮᱵᱚᱱ ᱛᱟᱭᱱᱚᱢ ᱜᱮᱭᱟ, ᱥᱤᱠᱪᱷᱟ ᱨᱮᱵᱚᱱ ᱛᱟᱭᱱᱚᱢ ᱜᱮᱭᱟ, ᱨᱟᱡᱽᱱᱤᱛᱤᱠ ᱠᱷᱮᱛᱨᱮ ᱨᱮᱵᱚᱱ ᱛᱟᱭᱱᱚᱢ ᱜᱮᱭᱟ, ᱟᱨᱛᱷᱤᱠ ᱠᱷᱮᱛᱨᱮ ᱨᱮᱵᱚᱱ ᱛᱟᱭᱱᱚᱢ ᱜᱮᱭᱟ᱾ ᱢᱮᱱᱠᱷᱟᱱ ᱟᱵᱚ ᱡᱟᱦᱟᱸ ᱛᱤᱱᱟᱹᱜ ᱜᱮ ᱟᱹᱫᱤᱵᱟᱹᱥᱤ ᱡᱩᱣᱟᱹᱱ ᱢᱮᱱᱟᱜ ᱵᱚᱱᱟ, ᱱᱚᱣᱟ ᱠᱚ ᱢᱩᱫᱽᱫᱟ ᱤᱫᱤ ᱠᱟᱛᱮ ᱚᱫᱷᱤᱠᱟᱨ 99% ᱦᱟᱺᱰᱤ ᱯᱟᱹᱨᱣᱟᱹ ᱨᱮ ᱢᱮᱱᱟᱜ ᱠᱚᱣᱟ, ᱪᱷᱟᱛᱟ ᱯᱟᱛᱟ ᱵᱚᱞ ᱮᱱᱮᱡ ᱰᱨᱟᱢᱟ ᱨᱮ ᱢᱮᱱᱟᱜ ᱠᱚᱣᱟ, ᱚᱨᱠᱮᱥᱴᱨᱟ ᱨᱮ, ᱢᱮᱱᱠᱷᱟᱱ ᱱᱚᱣᱟ ᱫᱚ ᱢᱟᱱᱮ ᱞᱟᱭᱤᱯᱷ ᱟᱹᱰᱤ ᱵᱟᱹᱲᱤᱡᱚᱜ ᱠᱟᱱᱟ, ᱪᱮᱫᱟᱜ ᱥᱮ ᱚᱸᱰᱮ ᱦᱟᱺᱰᱤᱭᱟᱜ ᱯᱨᱚᱵᱷᱟᱵᱽ ᱯᱩᱨᱟᱹ ᱯᱟᱲᱟᱜ ᱠᱟᱱᱟ᱾ ᱟᱨ ᱱᱚᱣᱟ ᱠᱚ ᱢᱩᱫᱽᱫᱟ ᱠᱟᱛᱮ ᱡᱩᱣᱟᱹᱱ ᱪᱮᱫ ᱢᱮᱱ ᱥᱟᱱᱟᱭᱮᱫ ᱵᱮᱱᱟ ᱟᱵᱮᱱ ᱴᱷᱮᱱ? ᱡᱟᱦᱟᱸᱭ ᱠᱚ ᱱᱤᱛᱚᱝ ᱡᱮ ᱫᱚᱝ ᱮᱱᱮᱡ, ᱞᱟᱜᱽᱬᱮ ᱮᱱᱮᱡ, ᱭᱟ ᱰᱤᱥᱠᱳ ᱮᱱᱮᱡ, ᱯᱟᱛᱟ ᱴᱟᱺᱰᱤ ᱠᱚᱨᱮ, ᱭᱟ ᱦᱟᱴ ᱯᱟᱛᱟ ᱨᱮᱯᱮ ᱫᱟᱬᱟᱱ ᱠᱟᱱᱟ, ᱴᱷᱤᱠ ᱜᱮᱭᱟ, ᱮᱱᱡᱚᱭᱢᱮᱱᱴ ᱫᱚ ᱢᱤᱫᱴᱟᱝ ᱴᱟᱭᱤᱢ ᱫᱷᱟᱹᱵᱤᱡ ᱜᱮ ᱦᱩᱭᱩᱜᱼᱟ, ᱢᱮᱱᱠᱷᱟᱱ ᱢᱤᱫᱴᱟᱝ ᱴᱟᱭᱤᱢ ᱦᱤᱡᱩᱜᱼᱟ ᱡᱚᱠᱷᱚᱱ ᱟᱯᱮ ᱯᱮ ᱫᱤᱥᱟᱹᱭᱟ ᱪᱮᱫ ᱤᱧ ᱜᱟᱹᱞᱛᱤ ᱟᱠᱟᱫᱼᱟ᱾ ᱛᱚ ᱤᱧᱤᱧ ᱨᱤᱠᱩᱭᱮᱥᱴ ᱯᱮᱭᱟ ᱠᱤ ᱮᱱᱮᱡ ᱥᱮᱨᱮᱧ ᱚᱱᱟ ᱠᱚᱫᱚ ᱴᱷᱤᱠ ᱜᱮᱭᱟ, ᱢᱮᱱᱠᱷᱟᱱ ᱚᱱᱟ ᱠᱷᱚᱱ ᱚᱰᱚᱠ ᱠᱟᱛᱮ ᱟᱵᱚᱣᱟᱜ ᱚᱞᱚᱜ ᱯᱟᱲᱦᱟᱣ, ᱱᱤᱡᱚᱨ ᱡᱤᱵᱚᱱ, ᱟᱴᱞᱤᱥᱴ ᱱᱤᱡᱚᱨ ᱵᱟᱠᱷᱨᱟ ᱪᱤᱱᱛᱟᱹᱭ ᱯᱮ᱾ ᱤᱧ ᱪᱮᱫ ᱞᱮᱠᱟᱨᱮ ᱤᱧᱟᱹᱜ ᱯᱷᱮᱢᱮᱞᱤᱧ ᱪᱟᱞᱟᱣᱟ, ᱤᱧ ᱪᱮᱫ ᱞᱮᱠᱟᱨᱮ ᱤᱧᱟᱹᱜ ᱧᱩᱛᱩᱢᱤᱧ ᱫᱚᱦᱚᱭᱟ, ᱪᱮᱫ ᱞᱮᱠᱟᱨᱮ ᱟᱞᱮ ᱤᱧ ᱨᱮᱱ ᱟᱭᱳᱼᱵᱟᱵᱟ ᱠᱚᱧ ᱵᱮᱥ ᱨᱤᱧ ᱫᱚᱦᱚ ᱠᱚᱣᱟ᱾ ᱡᱩᱫᱤ ᱡᱚᱛᱚ ᱦᱚᱲ ᱱᱚᱣᱟ ᱠᱚ ᱩᱭᱦᱟᱹᱨ ᱠᱮᱭᱟ, ᱡᱚᱛᱚ ᱦᱚᱲ ᱨᱮᱱ ᱯᱷᱮᱢᱮᱞᱤ ᱴᱷᱤᱠ ᱴᱷᱟᱠ ᱠᱚ ᱛᱟᱦᱮᱸᱭᱮᱱᱟ, ᱮᱱᱠᱷᱟᱱ ᱱᱤᱦᱟᱹᱛᱤ ᱟᱵᱚᱣᱟᱜ ᱡᱚᱛᱚ ᱦᱚᱲᱟᱜ ᱡᱟᱦᱟᱸ ᱢᱮᱱᱟᱜ ᱠᱚᱣᱟ, ᱡᱟᱦᱟᱸ ᱛᱤᱱᱟᱹᱜ ᱜᱮ ᱦᱚᱲ, ᱩᱱᱠᱩ ᱵᱮᱥ ᱨᱮᱠᱚ ᱛᱟᱦᱮᱱᱟ᱾ ᱟᱨ ᱤᱧ ᱱᱚᱣᱟ ᱜᱤᱧ ᱢᱮᱱᱟ, ᱡᱚᱛᱚ ᱦᱚᱲ ᱢᱟ ᱤᱧ ᱢᱟ ᱞᱟᱹᱭ ᱠᱟᱛᱮ ᱵᱟᱹᱧ ᱥᱚᱢᱡᱷᱟᱹᱣ ᱦᱚᱪᱚ ᱫᱟᱲᱮᱭᱟᱯᱮᱭᱟ, ᱢᱮᱱᱠᱷᱟᱱ ᱡᱟᱦᱟᱸ ᱛᱤᱱᱟᱹᱜ ᱦᱚᱲ ᱜᱮ ᱤᱧᱤᱧ ᱪᱮᱥᱴᱟᱭᱟ ᱵᱚᱫᱚᱞ ᱵᱟᱠᱷᱨᱟ, ᱤᱧ ᱧᱮᱞ ᱠᱟᱛᱮ, ᱤᱧ ᱠᱷᱚᱱ ᱤᱭᱟᱹ ᱠᱟᱛᱮ, ᱤᱧ ᱦᱚᱸ ᱨᱮᱸᱜᱮᱡ ᱚᱲᱟᱜ, ᱟᱫᱚ ᱫᱷᱚᱨᱚ ᱯᱮ ᱢᱚᱱᱮᱭᱟ ᱤᱧ ᱫᱚ ᱨᱮᱸᱜᱮᱡ ᱚᱲᱟᱜ ᱨᱤᱧ ᱡᱟᱱᱟᱢ ᱟᱠᱟᱱᱟ, ᱤᱧ ᱫᱚ ᱥᱟᱱᱛᱟᱲ ᱨᱤᱧ ᱡᱟᱱᱟᱢ ᱮᱱᱟ, ᱯᱟᱪᱷᱮ ᱫᱤᱠᱩ ᱚᱲᱟᱜ ᱨᱤᱧ ᱡᱟᱱᱟᱢ ᱠᱚᱜ ᱠᱷᱟᱱ ᱫᱚ ᱟᱹᱰᱤ ᱱᱟᱯᱟᱭᱤᱧ ᱛᱟᱦᱮᱸ ᱠᱚᱜᱼᱟ᱾ ᱱᱚᱣᱟ ᱠᱚᱫᱚ ᱡᱚᱛᱚ ᱮᱲᱮ ᱠᱟᱛᱷᱟ ᱠᱟᱱᱟ᱾ ᱡᱟᱦᱟᱸ ᱴᱷᱮᱱ ᱜᱮᱯᱮ ᱡᱟᱱᱟᱢ ᱟᱠᱟᱱ, ᱡᱟᱦᱟᱸ ᱫᱷᱚᱨᱚᱢ ᱨᱮᱜᱮ ᱯᱮ ᱡᱟᱱᱟᱢ ᱟᱠᱟᱱ, ᱡᱟ ᱥᱟᱱᱛᱟᱲ ᱫᱷᱚᱨᱚᱢ, ᱟᱯᱮ ᱡᱟᱦᱟᱸ ᱴᱷᱮᱱ ᱯᱮ ᱡᱟᱱᱟᱢ ᱟᱠᱟᱱᱟ, ᱡᱮᱥᱮ ᱚᱱᱠᱟ ᱠᱚ ᱢᱮᱱᱟ ᱥᱮ, ᱜᱟᱨᱤᱵ ᱯᱮᱫᱟ ᱦᱳᱱᱟ ᱜᱟᱞᱟᱛ ᱱᱟᱦᱤ ᱦᱮ, ᱞᱮᱠᱤᱱ ᱜᱟᱨᱤᱵ ᱦᱳ ᱠᱮ ᱢᱟᱨᱱᱟ ᱭᱮ ᱜᱟᱞᱟᱛ ᱦᱮ᱾ ᱟᱨ ᱤᱧ ᱦᱚᱸ, ᱤᱧ ᱫᱚ ᱟᱹᱰᱤ ᱨᱮᱸᱜᱮᱡ ᱜᱤᱧ ᱡᱟᱱᱟᱢ ᱟᱠᱟᱱᱟ᱾ ᱤᱧ ᱫᱚ ᱠᱤᱥᱟᱹᱬ ᱡᱟᱦᱟᱸ ᱯᱮ ᱧᱮᱞᱤᱧ ᱠᱟᱱᱟ, ᱱᱚᱣᱟ ᱠᱚᱫᱚ ᱵᱟᱝ, ᱱᱚᱰᱮ ᱡᱟᱦᱟᱸ ᱦᱚᱲ ᱠᱚ ᱦᱮᱡ ᱠᱟᱱᱟ, ᱤᱧ ᱫᱚ ᱥᱴᱨᱟᱜᱚᱞ ᱟᱠᱟᱫ ᱟᱹᱧ, ᱤᱧᱟᱹᱜ ᱥᱴᱨᱟᱜᱚᱞ ᱠᱷᱟᱹᱛᱤᱨ ᱛᱮᱦᱮᱧ ᱱᱚᱰᱮ ᱢᱤᱱᱟᱹᱧᱟ᱾ ᱟᱨ ᱟᱯᱮ ᱡᱟᱦᱟᱸ ᱚᱲᱟᱜ ᱠᱷᱚᱱ ᱯᱮ ᱡᱟᱱᱟᱢ ᱟᱠᱟᱱᱟ, ᱥᱴᱨᱟᱜᱚᱞ ᱠᱟᱛᱮ ᱢᱟᱲᱟᱝ ᱥᱮᱫ ᱥᱮᱱᱚᱜ ᱯᱮ, ᱚᱱᱟ ᱨᱮᱭᱟᱜ ᱠᱷᱩᱥᱤ ᱫᱚ ᱵᱷᱮᱜᱟᱨ ᱜᱮ ᱢᱮᱱᱟᱜᱼᱟ᱾ ᱟᱨ ᱤᱧ ᱱᱤᱛᱚᱝ ᱫᱷᱟᱹᱵᱤᱡ ᱩᱱᱟᱹᱜ ᱥᱟᱠᱥᱮᱥ ᱵᱟᱹᱧ ᱧᱟᱢ ᱟᱠᱟᱫ, ᱟᱨᱦᱚᱸ ᱞᱟᱦᱟ ᱥᱮᱫ ᱤᱧ ᱥᱮᱱᱚᱜᱼᱟ, ᱱᱚᱣᱟᱧ ᱟᱥᱟᱭᱟ᱾ ᱟᱨ ᱤᱧ ᱥᱟᱶᱛᱮ ᱥᱟᱱᱟᱢ ᱠᱚᱧ ᱱᱮᱦᱚᱨ ᱯᱮᱭᱟ, ᱟᱨᱦᱚᱸ ᱡᱚᱛᱚ ᱦᱚᱲ ᱢᱟᱲᱟᱝ ᱥᱮᱫ ᱵᱚᱱ ᱥᱮᱱᱚᱜᱼᱟ᱾ ᱤᱧᱟᱹᱜ ᱠᱟᱛᱷᱟ ᱟᱸᱡᱚᱢ ᱯᱮ, ᱡᱟᱦᱟᱸ ᱛᱤᱱᱟᱹᱜ ᱥᱟᱶᱛᱟ ᱨᱮᱱ ᱦᱚᱲ ᱢᱮᱱᱟᱜ ᱠᱚᱣᱟ, ᱡᱟᱦᱟᱸᱭ ᱵᱚᱭᱚᱥᱠᱚ ᱦᱚᱲ ᱢᱮᱱᱟᱜ ᱠᱚᱣᱟ, ᱩᱱᱠᱩᱣᱟᱜ ᱠᱟᱛᱷᱟ ᱟᱸᱡᱚᱢ ᱯᱮ᱾ ᱟᱨ ᱚᱞᱚᱜ ᱢᱟᱵᱚᱱ, ᱯᱟᱲᱦᱟᱜ ᱢᱟᱵᱚᱱ, ᱞᱟᱦᱟ ᱥᱮᱫ ᱵᱚᱱ ᱥᱮᱱᱚᱜᱼᱟ᱾ ᱟᱹᱰᱤ ᱟᱹᱰᱤ ᱥᱟᱨᱦᱟᱣ᱾ ᱟᱨ ᱢᱩᱪᱟᱹᱫ ᱨᱮ ᱢᱤᱫᱴᱮᱱ ᱤᱭᱟᱹ, ᱡᱟᱦᱟᱸ ᱛᱮᱦᱮᱧ ᱱᱚᱰᱮ ᱟᱵᱚ ᱥᱟᱨᱱᱟ ᱫᱷᱚᱨᱚᱢ ᱠᱳᱰ ᱠᱚᱲᱟ ᱵᱟᱵᱚᱱ ᱧᱟᱢ ᱠᱟᱫᱟ, ᱛᱚ ᱡᱟᱦᱟᱸ ᱱᱤᱛᱚᱜ ᱛᱮᱦᱮᱧ ᱱᱚᱰᱮ ᱦᱟᱥᱟ ᱵᱷᱟᱥᱟ ᱡᱤᱛᱠᱟᱹᱨ ᱢᱟᱦᱟ ᱨᱮ ᱱᱚᱰᱮ ᱥᱮᱞᱮᱫ ᱠᱟᱛᱮ ᱱᱚᱣᱟ ᱟᱹᱞᱤᱧ ᱯᱟᱦᱴᱟ ᱥᱮᱫ ᱠᱷᱚᱱ ᱟᱭᱢᱟ ᱥᱟᱨᱦᱟᱣ᱾ ᱟᱨ ᱡᱟᱦᱟᱸ ᱱᱚᱰᱮ ᱟᱹᱫᱤᱵᱟᱹᱥᱤ ᱥᱮᱸᱜᱮᱞ ᱮᱵᱷᱮᱱ ᱯᱟᱦᱴᱟ ᱥᱮᱫ ᱠᱷᱚᱱ ᱜᱷᱳᱥᱚᱱᱟ ᱠᱮᱫᱟ, ᱡᱟᱦᱟᱸ ᱫᱚ 20 ᱡᱟᱱᱩᱣᱟᱨᱤ ᱫᱷᱟᱹᱵᱤᱡ, 20 ᱡᱟᱱᱩᱣᱟᱨᱤ 2023 ᱫᱷᱟᱹᱵᱤᱡ ᱡᱩᱫᱤ ᱠᱮᱱᱫᱨᱚ ᱥᱚᱨᱠᱟᱨ ᱡᱟᱦᱟᱸ ᱥᱟᱨᱱᱟ ᱫᱷᱚᱨᱚᱢ ᱠᱚᱞᱚᱢ ᱠᱳᱰ ᱡᱩᱫᱤ ᱵᱟᱭ ᱮᱢᱟ ᱵᱚᱱᱟ, ᱮᱱᱠᱷᱟᱱ 30 ᱡᱟᱱᱩᱣᱟᱨᱤ ᱫᱚ ᱡᱟᱦᱟᱸ ᱟᱵᱚ ᱨᱮᱞ ᱨᱳᱰ ᱪᱟᱠᱟ ᱡᱟᱢ ᱨᱮᱵᱚᱱ ᱟᱬᱜᱚᱜᱼᱟ, ᱦᱮᱸ᱾ ᱛᱚ ᱱᱚᱣᱟ ᱞᱟᱹᱜᱤᱫ ᱟᱵᱮᱱ ᱫᱤᱥᱚᱢ ᱦᱚᱲ ᱪᱮᱫ ᱵᱮᱱ ᱢᱮᱱᱟ? ᱱᱤᱦᱟᱹᱛᱤ, ᱱᱤᱦᱟᱹᱛᱤ ᱚᱱᱟ ᱫᱚᱵᱚᱱ ᱠᱚᱨᱟᱣ ᱜᱮᱭᱟ᱾ ᱢᱟᱲᱟᱝ ᱦᱚᱸ ᱤᱧ ᱥᱮᱞᱮᱫ ᱤᱧ ᱛᱟᱦᱮᱸ ᱞᱮᱱ ᱜᱮᱭᱟ, ᱢᱮᱱᱠᱷᱟᱱ ᱟᱵᱚ ᱥᱟᱱᱛᱟᱲ ᱵᱷᱤᱛᱟᱹᱨ ᱨᱮᱦᱚᱸ ᱠᱤᱪᱷᱩ ᱜᱟᱱ ᱦᱚᱲ ᱢᱮᱱᱟᱜ ᱠᱚᱣᱟ ᱠᱤ ᱡᱟᱦᱟᱸ ᱞᱮᱠᱟ ᱦᱤᱱᱫᱩ, ᱢᱩᱥᱞᱤᱢ, ᱦᱟᱱᱟ ᱱᱟᱣᱟ ᱱᱚᱝᱠᱟ ᱢᱮᱱᱟᱜᱼᱟ ᱥᱮ, ᱟᱵᱚ ᱥᱟᱱᱛᱟᱲ ᱨᱮᱦᱚᱸ ᱟᱹᱰᱤ ᱜᱟᱱ ᱦᱚᱲ ᱢᱮᱱᱟᱜ ᱠᱚᱣᱟ ᱥᱟᱱᱛᱟᱲ ᱥᱟᱞᱟᱜ ᱜᱮ ᱵᱟᱠᱚ ᱥᱮᱞᱮᱫᱚᱜᱼᱟ᱾ ᱩᱱᱤ ᱫᱚ ᱱᱚᱝᱠᱟᱭ ᱠᱟᱹᱢᱤ ᱠᱟᱱᱟ, ᱦᱟᱱᱠᱟᱭ ᱠᱟᱹᱢᱤ ᱠᱟᱱᱟ᱾ ᱤᱧ ᱥᱟᱶ ᱦᱚᱸ, ᱤᱧ ᱦᱚᱸ ᱡᱟᱦᱟᱸ ᱡᱤᱱᱤᱥ ᱤᱧ ᱠᱟᱹᱢᱤ ᱠᱟᱱᱟ, ᱚᱱᱟ ᱨᱮᱦᱚᱸ 100% ᱦᱚᱲ ᱫᱚ ᱵᱟᱠᱚ ᱵᱩᱡᱷᱟᱹᱣ ᱫᱟᱲᱮᱭᱟᱜ ᱜᱮᱭᱟ ᱟᱵᱚ ᱪᱮᱫ ᱵᱚᱱ ᱪᱮᱥᱴᱟᱭᱮᱫᱼᱟ, ᱟᱵᱚ ᱪᱮᱫ ᱵᱚᱱ ᱟᱥᱟᱭᱟ, ᱪᱮᱫ ᱵᱟᱠᱷᱨᱟ ᱟᱞᱮ ᱞᱮ ᱪᱷᱩᱴᱟᱹᱣ ᱟᱠᱟᱱᱟ᱾ ᱡᱟᱦᱟᱸ ᱞᱮᱠᱟ ᱜᱮ ᱱᱚᱰᱮ ᱡᱟᱦᱟᱸ ᱞᱮᱠᱟ ᱥᱟᱞᱠᱷᱟᱱ ᱜᱚᱢᱠᱮ ᱛᱟᱹᱠᱤᱱ ᱢᱮᱱᱟᱜ ᱠᱤᱱᱟ, ᱥᱟᱞᱠᱷᱟᱱ ᱢᱩᱨᱢᱩ ᱜᱚᱢᱠᱮ ᱛᱟᱹᱠᱤᱱ, ᱩᱱᱠᱤᱱ ᱡᱟᱦᱟᱸ ᱠᱤᱱ ᱫᱤᱥᱟᱹ ᱟᱠᱟᱫ, ᱚᱱᱟ ᱟᱹᱠᱤᱱᱟᱜ ᱡᱟᱦᱟᱸ ᱢᱟᱭᱤᱱᱰ ᱥᱮᱴ ᱢᱮᱱᱟᱜᱼᱟ ᱥᱮ, ᱚᱱᱟ ᱱᱤᱛᱚᱝ ᱫᱷᱟᱹᱵᱤᱡ ᱦᱚᱲ ᱵᱟᱠᱚ ᱥᱚᱢᱡᱷᱟᱹᱣ ᱟᱠᱟᱱ ᱜᱮᱭᱟ᱾ ᱛᱚ ᱚᱱᱟ ᱠᱷᱟᱹᱛᱤᱨ ᱟᱹᱰᱤ ᱜᱟᱱ ᱦᱚᱲ ᱵᱟᱠᱚ ᱵᱩᱡᱷᱟᱹᱣ ᱠᱟᱱᱟ, ᱚᱱᱟ ᱠᱷᱟᱹᱛᱤᱨ ᱵᱟᱠᱚ ᱥᱮᱞᱮᱫᱚᱜ ᱠᱟᱱᱟ᱾ ᱩᱱᱠᱤᱱ ᱫᱚ ᱱᱚᱝᱠᱟ ᱪᱮᱫ ᱪᱚ ᱢᱤᱫᱴᱟᱝ ᱵᱟᱹᱲᱤᱡ ᱡᱤᱱᱤᱥ ᱟᱠᱚᱣᱟᱜ ᱩᱭᱦᱟᱹᱨ ᱦᱤᱡᱩᱜ ᱠᱟᱱ ᱜᱮᱭᱟ᱾ ᱛᱚ ᱟᱥᱟᱭᱮᱫ ᱟᱹᱧ ᱦᱤᱡᱩᱜ ᱠᱟᱱ ᱫᱤᱱ ᱨᱮ ᱟᱠᱚ ᱡᱚᱛᱚ ᱦᱚᱲ ᱠᱚ ᱵᱩᱡᱷᱟᱹᱣᱟ, ᱥᱚᱢᱡᱷᱟᱹᱜ ᱟᱠᱚ, ᱪᱮᱫ ᱠᱷᱟᱹᱛᱤᱨ ᱟᱞᱮ ᱞᱮ ᱱᱚᱰᱮ ᱡᱟᱦᱟᱸ ᱛᱤᱱᱟᱹᱜ ᱦᱚᱲ ᱢᱮᱱᱟᱜ ᱠᱚᱣᱟ, ᱩᱱᱠᱩ ᱪᱮᱫ ᱠᱷᱟᱹᱛᱤᱨ ᱱᱚᱣᱟ ᱩᱱᱟᱹᱜ ᱥᱟᱸᱜᱮ ᱦᱚᱲ ᱠᱚ ᱡᱟᱣᱨᱟᱜ ᱠᱟᱱᱟ, ᱪᱮᱫ ᱦᱩᱫᱤᱥ ᱛᱮᱠᱚ ᱛᱟᱲᱟᱢ ᱟᱠᱟᱫᱼᱟ᱾ ᱴᱷᱤᱠ ᱜᱮᱭᱟ, ᱛᱚ ᱡᱚᱛᱚ ᱦᱚᱲ ᱫᱚ ᱢᱤᱫ ᱫᱷᱟᱣ ᱨᱮᱫᱚ ᱵᱟᱵᱚ ᱥᱚᱢᱡᱷᱟᱹᱣ ᱦᱚᱪᱚ ᱫᱟᱲᱮᱭᱟᱜᱼᱟ, ᱫᱷᱤᱨᱮ ᱫᱷᱤᱨᱮ ᱛᱮ ᱵᱟᱹᱭ ᱵᱟᱹᱭ ᱛᱮ ᱡᱚᱛᱚ ᱦᱚᱲ ᱠᱚ ᱥᱚᱢᱡᱷᱟᱹᱜᱼᱟ, ᱡᱚᱛᱚ ᱦᱚᱲ ᱠᱚ ᱥᱮᱞᱮᱫᱚᱜᱼᱟ᱾ ᱟᱨ ᱤᱧ ᱦᱚᱸᱧ ᱥᱮᱞᱮᱫᱚᱜᱼᱟ, ᱟᱨ ᱤᱧ ᱢᱟ ᱢᱤᱱᱟᱹᱧ ᱜᱮᱭᱟ ᱞᱮᱛᱟᱲ ᱜᱮ᱾ ᱵᱚᱞᱮ ᱡᱟᱦᱟᱸ ᱜᱮ ᱚᱵᱷᱤᱡᱟᱱ ᱛᱟᱦᱮᱱ, ᱡᱩᱫᱤ ᱩᱱᱤ ᱵᱷᱟᱹᱜᱤ ᱠᱟᱹᱢᱤ ᱠᱟᱱᱟ, ᱩᱱᱤ ᱥᱟᱶ ᱫᱚᱧ ᱠᱟᱹᱢᱤ ᱜᱮᱭᱟ, ᱩᱱᱤ ᱥᱟᱶ ᱫᱚᱧ ᱥᱮᱞᱮᱫᱚᱜ ᱜᱮᱭᱟ᱾ ᱵᱟᱥ᱾